ᱮᱨᱯᱚᱨ ᱢᱟᱭᱟᱝ, ᱮᱨᱯᱚᱨ ᱱᱩᱱ᱾ ᱡᱚᱦᱟᱨ ᱜᱮ ᱡᱚᱛᱚ ᱠᱚ᱾ ᱛᱚ, ᱱᱟᱭᱟ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ, ᱟᱯᱮ ᱧᱮᱞᱮᱫᱼᱟ ᱯᱮ, ᱟᱪᱪᱷᱟ, ᱟᱯᱮ ᱴᱷᱤᱠᱟᱹᱭ ᱜᱮᱭᱟ ᱯᱮ ᱯᱟᱞᱮ ᱛᱮᱦᱮᱧᱟᱜ ᱵᱷᱤᱰᱤᱭᱳ ᱫᱚ ᱪᱮᱫ ᱠᱟᱱᱟ᱾ ᱚᱱᱟ ᱠᱷᱚᱱ ᱯᱮᱦᱞᱮ ᱟᱞᱮ ᱚᱲᱟᱜ ᱨᱮᱱ ᱵᱟᱨᱭᱟ ᱱᱟᱣᱟ ᱯᱮᱲᱟ, ᱱᱩᱠᱤᱱ ᱫᱚ ᱠᱟᱯᱚᱞ ᱠᱟᱱᱟ ᱠᱤᱱ᱾ ᱩᱱᱤ ᱫᱚ ᱟᱭᱳ ᱟᱨ ᱱᱩᱭ ᱫᱚ ᱵᱟᱵᱟ᱾ ᱛᱚ, ᱱᱚᱜᱼᱚᱭ ᱛᱟᱯᱮ᱾ ᱛᱚ, ᱱᱚᱜᱼᱚᱭ ᱛᱟᱦᱞᱮ ᱟᱞᱮᱭᱟᱜ ᱢᱤᱫᱴᱟᱝ ᱵᱮᱸᱜᱟᱲ ᱧᱮᱞᱮᱫᱼᱟ ᱯᱮ᱾ ᱛᱚ, ᱟᱯᱮ ᱢᱟᱲᱟᱝ ᱧᱮᱞ ᱠᱮᱜᱼᱟ ᱯᱮ ᱜᱟᱫᱷᱟ ᱟᱲᱟᱜ ᱨᱚᱦᱚᱲ, ᱢᱩᱡ ᱟᱲᱟᱜ ᱨᱚᱦᱚᱲ᱾ ᱛᱚ, ᱛᱮᱦᱮᱧ ᱫᱚ ᱟᱯᱮ ᱧᱮᱞ ᱦᱚᱪᱚ ᱯᱮᱭᱟᱹᱧ ᱵᱮᱸᱜᱟᱲ ᱨᱚᱦᱚᱲ᱾ ᱛᱚ, ᱱᱚᱜᱼᱚᱭ ᱩᱱᱟᱹᱜ ᱰᱷᱮᱨ ᱵᱮᱸᱜᱟᱲ ᱛᱟᱞᱮ ᱦᱮᱱᱟᱜᱼᱟ ᱟᱨ ᱱᱚᱣᱟ ᱫᱚ ᱟᱞᱮ ᱨᱚᱦᱚᱲ ᱞᱟᱹᱜᱤᱫ ᱞᱮ ᱛᱮᱦᱮᱧ᱾ ᱮᱱᱠᱷᱟᱱ ᱚᱱᱟᱜᱮ, ᱚᱱᱟ ᱦᱟᱸᱜ ᱵᱷᱤᱰᱤᱭᱳ ᱜᱮ ᱟᱯᱮ ᱥᱟᱶ ᱥᱮᱭᱟᱨ ᱧᱚᱜ ᱟᱹᱧ, ᱦᱮᱸ ᱪᱮ, ᱠᱤ ᱵᱮᱸᱜᱟᱲ ᱦᱚᱸ ᱨᱚᱦᱚᱲ ᱟᱠᱚ᱾ ᱤᱧ ᱫᱚ ᱵᱟᱹᱧ ᱵᱟᱰᱟᱭ ᱛᱟᱦᱮᱸᱫ, ᱤᱧ ᱫᱚ ᱯᱨᱚᱛᱷᱚᱢ ᱫᱷᱟᱣ ᱧᱮᱞ ᱟᱹᱧ ᱠᱤ ᱵᱮᱸᱜᱟᱲ ᱦᱚᱸ ᱨᱚᱦᱚᱭᱮᱜᱼᱟ, ᱨᱚᱦᱚᱲᱮᱜᱼᱟ ᱞᱮ᱾ ᱛᱚ, ᱧᱮᱞ ᱟᱯᱮ ᱛᱤᱱᱟᱹᱜ ᱢᱟᱨᱟᱝ ᱢᱟᱨᱟᱝ ᱵᱮᱸᱜᱟᱲ ᱠᱟᱱᱟ, ᱱᱚᱜᱼᱚᱭ ᱛᱤᱨᱮ ᱥᱟᱵ ᱦᱚᱸ ᱵᱟᱭ ᱜᱟᱱᱚᱜ ᱠᱟᱱᱟ, ᱤᱱᱟᱹᱜ ᱢᱟᱨᱟᱝ ᱢᱟᱨᱟᱝ ᱵᱮᱸᱜᱟᱲ᱾ ᱟᱨ ᱦᱩᱰᱤᱧ ᱦᱩᱰᱤᱧᱟᱜ ᱵᱮᱸᱜᱟᱲ ᱦᱚᱸ ᱦᱮᱱᱟᱜᱼᱟ, ᱱᱤᱱᱟᱹᱜ ᱦᱩᱰᱤᱧᱟᱜ ᱦᱚᱸ ᱢᱮᱱᱟᱜᱼᱟ, ᱱᱤᱱᱟᱹᱜ ᱢᱟᱨᱟᱝ ᱟᱜ ᱦᱚᱸ ᱢᱮᱱᱟᱜᱼᱟ᱾ ᱛᱚ, ᱱᱚᱣᱟ ᱵᱮᱸᱜᱟᱲ ᱟᱞᱮ ᱨᱚᱦᱚᱲ ᱞᱟᱹᱜᱤᱫ ᱞᱮ᱾ ᱛᱚ, ᱚᱱᱟ ᱫᱚ ᱟᱹᱨᱩᱵ ᱠᱟᱛᱮ ᱢᱟᱲᱟᱝ ᱜᱮᱫᱟᱞᱮ, ᱤᱱᱟᱹ ᱛᱟᱨᱯᱚᱨᱮ ᱨᱚᱦᱚᱲᱟᱞᱮ᱾ ᱛᱚ, ᱱᱚᱰᱮ ᱫᱚ ᱱᱩᱠᱤᱱ ᱪᱷᱩᱴᱟᱹᱣ ᱟᱠᱟᱱᱟ ᱠᱤᱱ ᱯᱩᱨᱟᱹ ᱜᱮᱫ, ᱟᱢ ᱫᱟᱲᱮ ᱤᱧ ᱫᱟᱲᱮ᱾ ᱟᱢ ᱜᱮᱫ ᱢᱮᱥᱮ ᱡᱟᱦᱟᱸ ᱞᱮᱠᱟ ᱜᱮ, ᱨᱚᱦᱚᱲ ᱜᱮᱥᱮ ᱱᱟᱦᱟᱜ᱾ ᱟᱢ ᱵᱟᱥ ᱯᱟᱛᱞᱟ ᱯᱟᱛᱞᱟ ᱜᱮᱫ ᱢᱮ᱾ ᱟᱢ ᱜᱳᱞᱮᱢ ᱜᱮᱫ, ᱡᱟᱦᱟᱸ ᱠᱟᱨ ᱜᱮᱢ ᱜᱮᱫ, ᱯᱟᱛᱞᱟ ᱜᱮᱫ ᱢᱮ᱾ ᱮᱱᱠᱷᱟᱱ ᱱᱚᱜᱼᱚ ᱱᱚᱝᱠᱟ ᱜᱮᱫ ᱮᱱ ᱯᱮ᱾ ᱱᱤᱱᱟᱹᱜ ᱯᱟᱛᱞᱟ ᱯᱟᱛᱞᱟ ᱜᱮᱫ ᱦᱩᱭᱩᱜᱼᱟ ᱟᱨ ᱱᱤᱛᱚᱜ ᱨᱚᱦᱚᱲ ᱦᱩᱭᱩᱜᱼᱟ ᱱᱚᱣᱟ ᱠᱚ ᱜᱮᱫ ᱠᱟᱛᱮ᱾ ᱛᱚ, ᱪᱮᱫ ᱪᱤᱠᱟᱹᱭᱮᱫᱼᱟ ᱠᱚ? ᱪᱮᱫ ᱯᱮ ᱪᱤᱠᱟᱹᱭᱮᱫᱼᱟ ᱵᱟᱹᱠᱤ ᱦᱚᱲ? ᱪᱮᱫ ᱟᱲᱟᱜ ᱠᱟᱱᱟ? ᱜᱟᱹᱫᱷᱟᱹᱨᱤ ᱟᱲᱟᱜ᱾ ᱩᱱᱟᱹᱜ ᱢᱚᱴᱟ? ᱩᱱᱟᱹᱜ ᱢᱚᱴᱟ ᱟᱠᱟᱱᱟ, ᱚᱱᱟ ᱢᱚᱴᱟ ᱦᱟᱜ ᱠᱚᱫᱚ ᱩᱛᱩᱭ ᱞᱟᱹᱜᱤᱫ᱾ ᱯᱟᱛᱞᱟ ᱦᱟᱜ ᱠᱚᱫᱚ, ᱢᱚᱴᱟ᱾ ᱚᱱᱟ ᱠᱚᱫᱚ ᱨᱚᱦᱚᱲ ᱠᱟᱜ ᱞᱟᱹᱜᱤᱫ᱾ ᱚᱠᱟᱢ ᱨᱚᱦᱚᱲ ᱞᱟᱹᱜᱤᱫ? ᱱᱚᱣᱟ᱾ ᱤᱱᱟᱹ ᱛᱷᱚᱲᱟ ᱥᱟ ᱨᱚᱦᱚᱲᱟ᱾ ᱤᱧ ᱫᱚ ᱟᱨᱟᱜᱤᱧ ᱠᱩᱥᱤᱭᱟᱜ, ᱤᱧ ᱫᱚ ᱟᱨᱟᱜᱟᱜ ᱤᱥᱤᱱ ᱢᱮ᱾ ᱵᱮᱸᱜᱟᱲ ᱱᱟᱦᱟᱜ ᱵᱚᱱ ᱨᱚᱦᱚᱲ ᱫᱚ, ᱵᱮᱸᱜᱟᱲ, ᱨᱚᱦᱚᱲ ᱵᱮᱸᱜᱟᱲ ᱟᱨ ᱱᱚᱣᱟ ᱱᱟᱦᱟᱜ ᱵᱚᱱ ᱢᱮᱥᱟ ᱢᱮᱥᱤ ᱵᱚᱱ ᱩᱛᱩᱭᱟ᱾ ᱥᱤᱵᱤᱞᱟ? ᱟᱨ ᱪᱮᱫ ᱥᱟᱶ ᱩᱛᱩᱭ ᱞᱟᱹᱜᱤᱫ ᱱᱟᱦᱟᱜ? ᱚᱱᱟ ᱫᱚ ᱟᱹᱞᱩ, ᱵᱤᱞᱟᱹᱛᱤ᱾ ᱟᱹᱞᱩ ᱵᱤᱞᱟᱹᱛᱤ ᱢᱮᱥᱟ ᱞᱟᱹᱜᱤᱫ ᱞᱮ ᱱᱚᱜᱼᱚ ᱱᱟ᱾ ᱡᱤᱨᱟᱧ ᱨᱤᱫᱟᱜᱼᱟ᱾ ᱥᱟᱨᱥᱚ ᱡᱤᱨᱟ ᱢᱮᱱ ᱠᱮᱜᱼᱟᱭ᱾ ᱟᱨ ᱟᱫᱷᱟ ᱦᱚᱲ ᱫᱚ ᱱᱚᱰᱮ ᱜᱩᱦᱩᱢ ᱥᱟᱯᱷᱟᱭᱮᱜᱼᱟ ᱞᱮ᱾ ᱫᱮᱠᱷᱚ, ᱪᱮᱫ ᱞᱮᱠᱟᱱᱟᱜ ᱜᱩᱦᱩᱢ ᱮᱢᱚᱜ ᱟᱠᱚ᱾ ᱱᱤᱱᱮ ᱜᱩᱦᱩᱢ᱾ ᱱᱚᱜᱼᱚ ᱱᱚᱣᱟ ᱠᱚᱨᱮ ᱱᱚᱜᱼᱚ ᱱᱚᱝᱠᱟ ᱦᱮᱲᱮ ᱠᱚ ᱛᱟᱦᱮᱱᱟ ᱪᱮ, ᱱᱚᱜᱼᱚ ᱱᱚᱝᱠᱟᱱᱟᱜ, ᱚᱱᱮ ᱚᱱᱟ ᱠᱚᱜᱮ ᱥᱟᱯᱷᱟ ᱦᱩᱭᱩᱜ ᱠᱟᱱᱟ᱾ ᱫᱮᱠᱷᱚ, ᱱᱚᱜᱼᱚᱭ ᱛᱟᱨᱟ ᱤᱛᱱᱟ ᱥᱟᱨᱟ ᱠᱟᱪᱨᱟ ᱱᱤᱠᱞᱟ ᱦᱟᱭ᱾ सब काम कर रहे हैं मेरे को छोड़ के। ᱦᱮᱞᱳ, ᱛᱚ ᱤᱧ ᱦᱚᱸ ᱦᱤᱱᱟᱹᱧ ᱜᱮᱭᱟ᱾ ᱤᱥᱥᱮ ᱯᱮᱦᱞᱮ ᱠᱤ ᱟᱯᱮᱧ ᱜᱮ ᱠᱩᱞᱤᱧᱟ ᱯᱮ, "ᱫᱤᱫᱤ, ᱟᱢ ᱢᱟ ᱵᱟᱢ ᱧᱮᱞᱚᱜ ᱠᱟᱱᱟ?" ᱛᱚ ᱤᱧ ᱦᱚᱸ ᱦᱤᱱᱟᱹᱧ ᱜᱮᱭᱟ ᱱᱚᱰᱮ ᱜᱮ, ᱤᱧ ᱫᱚ ᱠᱚᱭᱚᱜ ᱟᱠᱟᱫ ᱠᱚᱣᱟᱧ ᱡᱚᱛᱚ ᱦᱚᱲ᱾ ᱛᱚ ᱯᱷᱤᱨ ᱚᱱᱟ ᱞᱟᱹᱭ ᱧᱚᱜ ᱟᱯᱮ ᱠᱟᱹᱱᱟᱹᱧ ᱠᱤ ᱤᱱᱟᱹᱜ ᱰᱷᱮᱨ ᱩᱛᱩ ᱠᱚ ᱪᱮᱫ ᱞᱟᱹᱜᱤᱫ ᱨᱚᱦᱚᱲᱮᱜᱼᱟ ᱯᱮ? ᱛᱚ ᱚᱱᱟ ᱫᱚ ᱠᱚᱢᱚᱱ ᱥᱮᱱᱥ ᱠᱟᱱᱟ ᱠᱤ ᱱᱤᱛᱚᱝ ᱩᱛᱩᱣᱟᱜ ᱨᱮᱴ ᱠᱚ ᱠᱚᱢ ᱟᱠᱟᱱᱟ, ᱦᱮᱸ ᱪᱮ? ᱯᱮᱦᱞᱮ ᱟᱨ ᱢᱤᱫᱴᱟᱝ, ᱱᱚᱣᱟ ᱵᱮᱸᱜᱟᱲ ᱫᱚ ᱠᱤᱨᱤᱧ ᱟᱹᱜᱩ ᱟᱠᱟᱫ ᱞᱮ, ᱟᱞᱮᱭᱟᱜ ᱵᱟᱜᱟᱱ ᱠᱷᱚᱱ ᱫᱚ ᱵᱟᱞᱮ ᱜᱚᱫ ᱟᱠᱟᱫᱼᱟ, ᱭᱟ ᱯᱷᱤᱨ ᱚᱠᱚᱭ ᱮᱢ ᱫᱚ ᱵᱟᱠᱚ ᱮᱢ ᱟᱠᱟᱫ ᱞᱮ, ᱠᱤᱨᱤᱧ ᱟᱠᱟᱫ ᱞᱮ᱾ ᱛᱚ ᱱᱤᱛᱚᱝ ᱩᱛᱩ ᱠᱚ ᱥᱟᱥᱛᱟ ᱟᱠᱟᱱᱟ, ᱛᱚ ᱚᱱᱟ ᱞᱟᱹᱜᱤᱫ ᱱᱤᱛᱚᱝ ᱥᱟᱥᱛᱟ ᱡᱚᱛᱚ ᱩᱛᱩ ᱠᱚ ᱠᱤᱨᱤᱧ ᱠᱟᱜᱼᱟ ᱞᱮ, ᱤᱱᱟᱹ ᱛᱟᱨᱯᱚᱨᱮ ᱚᱱᱟ ᱨᱚᱦᱚᱲ ᱠᱟᱜᱼᱟ ᱞᱮ, ᱮᱱᱠᱷᱟᱱ ᱡᱟᱵ ᱤᱭᱟᱹᱜᱼᱟ, ᱚᱱᱟ ᱦᱟᱸᱜ ᱫᱟᱢ ᱵᱟᱲᱦᱟᱜᱼᱟ, ᱟᱨ ᱩᱱ ᱡᱚᱠᱷᱚᱱ ᱱᱚᱣᱟ ᱩᱛᱩ ᱡᱚᱢ ᱥᱟᱱᱟᱢᱟ, ᱛᱚ ᱵᱟᱢ ᱠᱤᱨᱤᱧ ᱫᱟᱲᱮᱭᱟᱜᱼᱟ ᱠᱤᱥᱤ ᱠᱟᱨᱚᱱ ᱥᱮ, ᱮᱱᱠᱷᱟᱱ ᱩᱱ ᱡᱚᱠᱷᱚᱱ ᱟᱢ ᱱᱚᱣᱟ ᱡᱤᱱᱤᱥ ᱟᱢ ᱡᱚᱢ ᱫᱟᱲᱮᱭᱟᱜ ᱟᱢ ᱨᱚᱦᱚᱲ ᱠᱟᱛᱮ᱾ ᱛᱚ ᱚᱱᱟ ᱞᱟᱹᱜᱤᱫ ᱟᱞᱮ ᱫᱚ ᱨᱚᱦᱚᱲ ᱠᱟᱜ ᱠᱟᱱᱟᱞᱮ, ᱛᱟᱠᱤ ᱡᱟᱦᱟᱸ ᱛᱤᱥ ᱫᱟᱢ ᱠᱚ ᱰᱷᱮᱨᱚᱜ ᱠᱷᱟᱱ ᱩᱱ ᱡᱚᱠᱷᱚᱱ ᱱᱚᱣᱟ ᱠᱚ ᱡᱚᱢ ᱫᱟᱲᱮᱭᱟᱜ ᱢᱟᱞᱮ᱾ ᱛᱚ ᱚᱱᱟ ᱞᱟᱹᱜᱤᱫ ᱨᱚᱦᱚᱲᱮᱜᱼᱟ ᱞᱤᱧ᱾ ᱛᱚ ᱟᱯᱮ ᱦᱚᱸ ᱡᱩᱫᱤ ᱟᱯᱮ ᱱᱚᱝᱠᱟ ᱯᱚᱥᱤᱵᱚᱞ ᱦᱩᱭᱩᱜ ᱠᱟᱱᱟ ᱛᱟᱯᱮ ᱠᱤ ᱟᱯᱮ ᱱᱤᱛᱚᱝ ᱠᱤᱨᱤᱧ ᱠᱟᱛᱮ ᱨᱚᱦᱚᱲ ᱫᱟᱲᱮᱭᱟᱜᱼᱟ ᱯᱮ, ᱛᱚ ᱟᱯᱮ ᱦᱚᱸ ᱠᱤᱨᱤᱧ ᱠᱟᱛᱮ ᱨᱚᱦᱚᱲ ᱫᱟᱲᱮᱭᱟᱜᱼᱟ ᱯᱮ, ᱡᱟᱦᱟᱱᱟᱜ ᱜᱮ, ᱟᱲᱟᱜ ᱛᱟᱭ ᱭᱟ ᱯᱷᱤᱨ ᱱᱚᱝᱠᱟᱱᱟᱜ ᱩᱛᱩ ᱠᱚ᱾ ᱛᱚ ᱱᱚᱜᱼᱚᱭ ᱧᱮᱞ ᱯᱮ, ᱤᱱᱟᱹᱜ ᱢᱟᱨᱟᱝ ᱵᱮᱸᱜᱟᱲ ᱠᱟᱱᱟ᱾ ᱛᱚ ᱱᱚᱣᱟ ᱦᱟᱸᱜ ᱫᱚ ᱩᱛᱩ ᱦᱚᱸ ᱵᱮᱱᱟᱣ ᱫᱟᱲᱮᱭᱟᱜ ᱟᱢ, ᱭᱟ ᱯᱷᱤᱨ ᱱᱚᱣᱟ ᱨᱟᱯᱟᱜ ᱦᱚᱸ ᱫᱟᱲᱮᱭᱟᱜᱼᱟ ᱵᱚᱱ᱾ ᱛᱚ ᱟᱞᱮ ᱫᱚ ᱵᱟᱞᱮ ᱨᱟᱯᱟᱜᱮᱜᱼᱟ, ᱱᱤᱛᱚᱝ ᱵᱮᱸᱜᱟᱲᱟᱜ ᱡᱚᱢᱟᱜ ᱢᱩᱰ ᱛᱟᱞᱮ ᱵᱟᱹᱱᱩᱜᱼᱟ, ᱱᱤᱛᱚᱝ ᱫᱚ ᱨᱚᱦᱚᱲ ᱨᱮᱭᱟᱜ ᱢᱩᱰ ᱜᱮ ᱛᱟᱞᱮ ᱦᱮᱱᱟᱜᱼᱟ᱾ ᱵᱟᱝᱠᱷᱟᱱ ᱱᱚᱣᱟ ᱫᱚ ᱦᱩᱱᱟᱹᱝ ᱟᱹᱰᱤ ᱱᱟᱯᱟᱭ ᱪᱩᱞᱦᱟᱹ ᱨᱮ ᱨᱟᱯᱟᱜ ᱜᱟᱱᱚᱜᱼᱟ ᱦᱩᱱᱟᱹᱝ, ᱤᱱᱟᱹᱜ ᱢᱟᱨᱟᱝ ᱵᱮᱸᱜᱟᱲ ᱠᱟᱱᱟ᱾ ᱵᱮᱥᱤ ᱤᱧ ᱠᱩᱞᱤᱧ ᱠᱷᱟᱱ ᱯᱮ, ᱤᱧ ᱵᱮᱸᱜᱟᱲ ᱩᱱᱟᱹᱜ ᱵᱟᱹᱧ ᱠᱩᱥᱤᱭᱟᱜᱼᱟ᱾ ᱟᱫᱚ ᱟᱨ ᱵᱮᱥᱤ ᱤᱧ ᱱᱚᱜᱼᱚ ᱱᱚᱣᱟ ᱠᱟᱞᱟᱨᱟᱜ ᱵᱮᱸᱜᱟᱲ ᱫᱚ ᱵᱟᱹᱧ ᱠᱩᱥᱤᱭᱟᱜᱼᱟ᱾ ᱤᱧ ᱫᱚ ᱚᱱᱟ ᱡᱟᱦᱟᱸ ᱯᱩᱸᱰᱟᱜ ᱛᱟᱦᱮᱱᱟ ᱪᱮ, ᱡᱟᱹᱱᱩᱢ ᱵᱮᱸᱜᱟᱲ ᱡᱟᱦᱟᱸ ᱢᱮᱱᱟᱵᱚᱱ, ᱚᱱᱮ ᱚᱱᱟ ᱠᱩᱥᱤᱭᱟᱜ ᱟᱹᱧ᱾ ᱚᱱᱟ ᱦᱚᱸ ᱱᱮᱛᱟᱨ ᱫᱚ ᱵᱟᱹᱧ ᱠᱩᱥᱤᱭᱟᱜ ᱠᱟᱱᱟ᱾ ᱛᱚ ᱳᱵᱷᱟᱨᱚᱞ ᱱᱤᱛᱚᱜ ᱵᱮᱸᱜᱟᱲ ᱵᱟᱭ ᱡᱚᱢ ᱥᱟᱱᱟᱧᱟ᱾ ᱟᱨ ᱦᱳᱭ, ᱚᱠᱚᱭ ᱠᱚ ᱵᱮᱸᱜᱟᱲ ᱵᱟᱯᱮ ᱠᱩᱥᱤᱭᱟᱜᱼᱟ, ᱤᱧ ᱵᱟᱲᱟᱭᱟ ᱟᱹᱰᱤ ᱦᱚᱲ ᱵᱟᱵᱚᱱ ᱠᱩᱥᱤᱭᱟᱜᱼᱟ ᱵᱮᱸᱜᱟᱲ, ᱛᱚ ᱚᱠᱚᱭ ᱠᱚ ᱵᱟᱯᱮ ᱠᱩᱥᱤᱭᱟᱜᱼᱟ, ᱚᱱᱟ ᱟᱯᱮ ᱤᱧ ᱠᱤ ᱠᱚᱢᱮᱱᱴ ᱠᱟᱛᱮ ᱞᱟᱹᱭ ᱫᱟᱲᱮᱭᱟᱹᱧᱟ ᱯᱮ᱾ ᱟᱨ ᱵᱮᱝᱜᱚᱞ ᱥᱟᱭᱤᱰ ᱨᱮ ᱥᱮ ᱵᱮᱜᱩᱱ ᱵᱷᱟᱡᱟ ᱥᱚᱠᱛᱚ ᱡᱚᱢᱟᱠᱚ᱾ ᱛᱚ ᱱᱚᱜᱼᱚ ᱱᱚᱝᱠᱟ ᱠᱟᱛᱮ, ᱱᱚᱜᱼᱚ ᱱᱚᱝᱠᱟ ᱥᱮᱯ ᱠᱟᱛᱮ ᱜᱮᱫᱟᱠᱚ ᱵᱮᱜᱩᱱ, ᱟᱨ ᱤᱱᱟᱹ ᱛᱟᱨᱯᱚᱨᱮ ᱱᱚᱰᱮ ᱦᱚᱞᱫᱤ ᱠᱚ, ᱢᱚᱥᱟᱞᱟ ᱠᱚ ᱟᱨ ᱤᱭᱟᱹ ᱠᱚ ᱮᱢ ᱠᱟᱛᱮ ᱥᱩᱱᱩᱢ ᱨᱮ ᱯᱷᱨᱟᱭ ᱜᱚᱫ ᱠᱟᱜᱼᱟ ᱠᱚ, ᱥᱟᱞᱳ ᱯᱷᱨᱟᱭ᱾ ᱟᱨ ᱵᱟᱝᱠᱷᱟᱱ ᱱᱚᱝᱠᱟ ᱜᱮ ᱵᱮᱜᱩᱱᱤ ᱦᱚᱸ ᱵᱮᱱᱟᱣ ᱟᱠᱚ, ᱢᱟᱱᱮ ᱵᱮᱥᱚᱱᱟᱜ ᱵᱮᱴᱟᱨ ᱨᱮ ᱚᱸᱰᱮ ᱰᱩᱵᱩᱡ ᱠᱟᱛᱮ ᱯᱷᱤᱨ ᱯᱷᱨᱟᱭ ᱜᱚᱫ ᱠᱟᱜᱼᱟ ᱠᱚ, ᱪᱷᱟᱸᱠᱟ ᱜᱚᱫ ᱠᱟᱜᱼᱟ ᱠᱚ᱾ ᱟᱹᱰᱤ ᱦᱚᱲ ᱚᱱᱠᱟᱱᱟᱜ ᱠᱩᱥᱤᱭᱟᱜᱼᱟ ᱠᱚ ᱡᱚᱢ, ᱠᱷᱟᱹᱡᱟᱹᱲᱤ ᱠᱚ ᱥᱟᱶ ᱡᱚᱢ ᱟᱹᱰᱤ ᱱᱟᱯᱟᱭ ᱵᱩᱡᱷᱟᱹᱜᱼᱟ, ᱭᱟ ᱯᱷᱤᱨ ᱫᱟᱠᱟ ᱠᱚ ᱥᱟᱶ ᱦᱚᱸ ᱵᱩᱡᱷᱟᱹᱜ ᱜᱮᱭᱟ᱾ ᱛᱚ ᱟᱜᱮᱱ, ᱤᱧ ᱦᱚᱸ ᱵᱮᱸᱜᱟᱲ ᱵᱟᱹᱧ ᱠᱩᱥᱤᱭᱟᱜᱼᱟ, ᱛᱚ ᱯᱷᱤᱨ ᱤᱧ ᱫᱚ ᱪᱮᱫ ᱞᱟᱹᱜᱤᱫ ᱵᱮᱱᱟᱣᱟᱹᱧ ᱚᱱᱟ? ᱩᱱᱟᱹᱜ ᱰᱷᱮᱨ ᱜᱮᱫ ᱟᱠᱟᱫ ᱞᱮ, ᱫᱮᱠᱷᱚ᱾ ᱟᱨ ᱮᱠ ᱠᱷᱤᱞᱟᱲᱤ ᱦᱮᱡ ᱮᱱᱟᱭ ᱜᱮᱫ ᱵᱟᱠᱷᱨᱟ᱾ ᱵᱷᱤᱱᱴᱤ ᱛᱮ ᱜᱮᱫᱮᱜᱼᱟᱭ᱾ ᱟᱨ ᱫᱚ ᱪᱟᱠᱩ ᱛᱮ ᱜᱮᱜᱮᱫ ᱠᱟᱱᱟᱞᱮ᱾ ᱟᱨ ᱱᱟᱛᱮ ᱨᱮᱫᱚ ᱫᱟᱜ ᱛᱟᱞᱮ ᱦᱮᱡ ᱟᱠᱟᱱᱟ, ᱵᱳᱛᱚᱞᱮ ᱵᱷᱟᱨ ᱨᱤ ᱦᱮ, ᱵᱳᱛᱚᱞ ᱯᱮᱨᱮᱡ ᱟᱠᱟᱭ᱾ ᱱᱚᱜᱼᱚ ᱫᱚ ᱵᱟᱞᱮ ᱜᱮᱭᱟ, ᱧᱮᱞ ᱯᱮ᱾ ᱮᱱᱠᱷᱟᱱ ᱱᱚᱜᱼᱚ ᱱᱟ ᱫᱟᱨᱮ ᱫᱚ ᱵᱮᱜᱩᱱ ᱵᱷᱟᱡᱟ ᱵᱮᱱᱟᱣ ᱞᱟᱹᱜᱤᱫ ᱱᱟᱦᱟᱜ ᱞᱮ ᱚᱱᱛᱮ ᱨᱮ ᱥᱟᱭᱤᱰ ᱟᱠᱟᱫ ᱞᱮ ᱯᱮᱭᱟ᱾ ᱟᱨ ᱡᱟᱦᱟᱸ ᱠᱚ ᱱᱟᱦᱟᱜ ᱦᱟᱲᱟᱢ ᱧᱚᱜ ᱜᱮᱭᱟ, ᱚᱱᱟ ᱠᱚᱫᱚ ᱨᱚᱦᱚᱲ ᱦᱩᱭᱩᱜ ᱠᱟᱱᱟ᱾ ᱦᱳᱭ, ᱦᱟᱲᱟᱢ᱾ तो जुआन है। ᱦᱳᱭ, ᱩᱱᱠᱩ ᱫᱚ ᱡᱩᱣᱟᱹᱱ ᱜᱮ᱾ ᱛᱚ ᱟᱞᱮᱭᱟᱜ ᱵᱟᱜᱟᱱ ᱨᱮᱦᱚᱸ ᱵᱮᱸᱜᱟᱲ ᱟᱠᱟᱱᱟ ᱵᱟᱨᱭᱟ ᱯᱮᱭᱟ, ᱛᱚ ᱚᱱᱟ ᱦᱚᱸ ᱦᱟᱲᱟᱢᱚᱜ ᱠᱟᱱᱟ᱾ ᱛᱚ ᱪᱚᱞᱚ ᱱᱚᱣᱟ ᱥᱟᱜ ᱜᱮ ᱢᱮᱥᱟ ᱠᱟᱜᱼᱟ ᱵᱚᱱ ᱚᱱᱟ᱾ ᱛᱚ ᱪᱚᱞᱚ ᱫᱮᱠᱷᱟᱣ ᱯᱮᱭᱟᱹᱧ, ᱴᱷᱤᱠ ᱜᱮᱭᱟ? ᱪᱚᱞᱚ᱾ Hello aunty. ᱚ, ᱛᱚ ᱱᱤᱛᱚᱝ ᱫᱚ ᱱᱚᱣᱟ ᱫᱚ ᱤᱭᱟᱹ ᱟᱠᱟᱫ ᱞᱮ, ᱩᱰᱷᱟᱹᱣ ᱟᱠᱟᱫ ᱞᱮ ᱱᱚᱰᱮ᱾ ᱱᱚᱣᱟ ᱠᱚᱨᱮ ᱤᱭᱟᱹ ᱱᱟᱦᱟᱜ ᱞᱮ ᱮᱨᱟ, ᱟᱲᱟᱜ᱾ ᱚᱱᱟ ᱪᱮᱠᱚ ᱤᱭᱟᱹ ᱟᱠᱟᱫ᱾ ᱛᱚ ᱱᱚᱜᱼᱚᱭ ᱛᱟᱨᱟ ᱵᱮᱸᱜᱟᱲ ᱫᱟᱨᱮ ᱛᱟᱞᱮ, ᱟᱨ ᱚᱸᱰᱮ ᱧᱮᱞ ᱯᱮ ᱵᱮᱸᱜᱟᱲ ᱡᱚ ᱟᱠᱟᱱᱟ᱾ ᱟᱨ ᱱᱚᱜᱼᱚ ᱱᱚᱣᱟ ᱠᱟᱱᱟ ᱯᱩᱸᱰ ᱵᱮᱸᱜᱟᱲ ᱫᱚ, ᱢᱚᱛᱞᱚᱵ ᱡᱟᱹᱱᱩᱢ ᱵᱮᱸᱜᱟᱲ᱾ ᱦᱳᱭ, ᱡᱟᱹᱱᱩᱢ ᱜᱮᱭᱟ, ᱧᱮᱞ ᱢᱮ᱾ ᱱᱚᱜᱼᱚ ᱱᱚᱝᱠᱟ᱾ ᱡᱟᱹᱱᱩᱢ᱾ ᱥᱟᱠᱟᱢ ᱨᱮᱦᱚᱸ ᱡᱟᱹᱱᱩᱢ ᱛᱟᱦᱮᱱᱟ ᱱᱚᱣᱟ ᱫᱚ᱾ ᱱᱤᱝᱠᱟ᱾ ᱚᱱᱟ ᱪᱤᱠᱟ ᱱᱚᱣᱟ ᱫᱚ ᱡᱟᱹᱱᱩᱢ ᱵᱮᱸᱜᱟᱲ ᱠᱚ ᱧᱩᱛᱩᱢ ᱟᱠᱟᱫᱼᱟ᱾ ᱛᱚ ᱱᱚᱜᱼᱚᱭ ᱛᱤᱱᱟᱹᱜ, ᱯᱩᱱᱭᱟᱹ, ᱯᱮᱭᱟ, ᱯᱩᱱᱭᱟᱹ ᱜᱚᱫ ᱤᱭᱟᱹ ᱠᱟᱱᱟ᱾ ᱢᱟ ᱜᱚᱫ ᱢᱮ ᱛᱟᱵᱚᱱ᱾ ᱚᱸᱰᱮ ᱜᱮᱫ ᱢᱮ ᱵᱚᱸᱠ ᱨᱮ, ᱱᱚᱰᱮ ᱜᱮᱫ ᱢᱮ, ᱩᱱᱟᱹᱜ ᱪᱮᱛᱟᱱ ᱞᱟᱛᱟᱨ ᱧᱚᱜ ᱨᱮ ᱜᱮᱫ ᱢᱮᱥᱮ᱾ ᱠᱚ ᱛᱟᱨᱟ ᱯᱩᱱᱭᱟᱹ᱾ ᱱᱩᱠᱩ ᱦᱚᱸ ᱜᱮᱫ ᱢᱮᱥᱟ ᱠᱚ ᱛᱤᱱᱟᱹᱜ ᱪᱮᱦᱨᱟ ᱧᱮᱞᱚᱜ ᱠᱟᱱᱟ ᱠᱚ ᱥᱮ ᱱᱚᱣᱟ ᱠᱟᱞᱟᱨ᱾ ᱦᱟᱭ ᱟᱝᱠᱮᱞ᱾ Hello aunty. ᱟᱨ ᱱᱚᱜᱼᱚᱭ, ᱟᱪᱪᱷᱟ, ᱰᱤᱰᱷᱟᱹᱲᱤ ᱛᱟᱞᱮ ᱫᱚ ᱟᱹᱣᱨᱤ ᱠᱚ ᱨᱚᱦᱚᱲ ᱦᱩᱭᱩᱜᱼᱟ᱾ ᱯᱟᱛᱮᱱ ᱟᱨ ᱛᱤᱱᱟᱹᱜ ᱨᱚᱦᱚᱲ, ᱢᱚᱛᱞᱚᱵ ᱨᱚᱦᱚᱲ ᱠᱟᱛᱮ ᱞᱩᱵᱩᱜᱚᱜ ᱢᱟᱠᱚ ᱟᱠᱚ ᱛᱮᱜᱮ᱾ ᱟᱨ ᱱᱚᱜᱼᱚᱭ ᱛᱟᱨᱟ ᱟᱨᱟᱜ ᱡᱟᱦᱟᱸ ᱜᱮᱫᱮᱜᱼᱟ ᱛᱟᱦᱮᱸᱫ, ᱚᱱᱟ ᱨᱚᱦᱚᱲ ᱠᱮᱜᱼᱟᱭ, ᱟᱨᱟᱜ ᱨᱚᱦᱚᱲ᱾ ᱱᱤᱜᱼᱤ ᱱᱤᱱᱟᱹᱜ ᱱᱟᱜ ᱨᱚᱦᱚᱲ ᱧᱟᱢᱚᱜᱼᱟ, ᱵᱟᱲᱟᱭᱟ ᱯᱮ? ᱱᱤᱜᱼᱤ ᱱᱤᱱᱟᱹᱜ, ᱱᱤᱜᱼᱤ ᱱᱤᱭᱟᱹ ᱟᱲᱟᱜ, ᱱᱤᱜᱼᱤ ᱱᱤᱱᱟᱹᱜ, ᱱᱤᱜᱼᱤ ᱱᱤᱭᱟᱹ ᱱᱟᱜ ᱧᱟᱢ ᱞᱟᱹᱜᱤᱫ ᱨᱮᱜᱮ ᱨᱚᱦᱚᱲᱮᱜᱼᱟ ᱞᱮ᱾ ᱟᱨ ᱧᱮᱞ ᱯᱮ ᱛᱤᱱᱟᱹᱜ ᱰᱷᱮᱨ ᱵᱮᱸᱜᱟᱲ ᱜᱮᱫ ᱟᱠᱟᱱᱟ ᱱᱚᱜᱼᱚᱭ᱾ ᱚᱛ ᱠᱷᱚᱱ ᱱᱤᱱᱟᱹᱜ ᱰᱷᱮᱨ, ᱩᱱᱟᱹᱜ ᱰᱷᱮᱨ᱾ ᱟᱨ ᱱᱚᱣᱟ ᱱᱟᱜ ᱨᱚᱦᱚᱲᱚᱜ ᱢᱟ, ᱱᱤᱜᱼᱤ ᱱᱤᱱᱟᱹᱜ, ᱱᱤᱜᱼᱤ ᱱᱤᱱᱟᱹᱜ ᱱᱟᱜ ᱨᱚᱦᱚᱲ ᱧᱟᱢᱚᱜᱼᱟ᱾ ᱱᱚᱜᱼᱚᱭ ᱦᱮᱱᱟᱜ ᱠᱚᱜᱮᱭᱟ, ᱟᱨᱦᱚᱸ ᱱᱚᱜᱼᱚᱭ ᱛᱚᱨᱟ ᱵᱟᱨᱭᱟ ᱯᱮᱭᱟ ᱦᱮᱱᱟᱜ ᱜᱮᱭᱟ ᱱᱟᱜ, ᱵᱟᱨᱭᱟ ᱫᱚ ᱵᱟᱝᱟ, ᱛᱤᱱᱟᱹᱜ ᱴᱤᱜᱼᱟ? ᱪᱷᱚᱴᱤᱜᱼᱟ᱾ ᱟᱢᱤᱱᱩ ᱜᱮᱫᱮᱜᱼᱟᱭ᱾ ᱟᱨ ᱱᱚᱜᱼᱚᱭ ᱤᱧᱟᱹᱜ ᱟᱫᱷᱟ ᱜᱤᱧ ᱜᱮᱫ ᱟᱠᱟᱫᱼᱟ, ᱟᱫᱚ ᱵᱟᱹᱧ ᱜᱮᱫ ᱯᱩᱨᱟᱹᱣ ᱟᱠᱟᱫᱼᱟ᱾ ᱪᱚᱞᱚ, ᱠᱚᱢᱯᱞᱤᱴ ᱞᱮᱜᱮ ᱵᱚᱱ᱾ ᱱᱚᱜᱼᱚ ᱟᱹᱣᱨᱤ ᱤᱥᱤᱱᱟᱞᱮ, ᱤᱥᱤᱱ ᱞᱟᱹᱜᱤᱫ ᱞᱮ᱾ ᱟᱨ ᱱᱚᱜᱼᱚ ᱱᱚᱣᱟ ᱵᱮᱸᱜᱟᱱ ᱫᱚ ᱵᱷᱟᱡᱟᱭᱮᱫᱼᱟᱭ ᱢᱟᱭᱟ᱾ ᱱᱤᱝᱠᱟ ᱠᱟᱛᱮ ᱱᱚᱜᱼᱚ ᱱᱚᱝᱠᱟ ᱵᱮᱜᱩᱱ ᱵᱷᱟᱡᱟ᱾ ᱛᱚ ᱱᱚᱜᱼᱚᱭ ᱠᱷᱟᱰᱟ ᱟᱲᱟᱜ ᱤᱥᱤᱱ ᱠᱮᱫ ᱞᱮ, ᱦᱟᱭ ᱞᱚᱞᱚ ᱠᱟᱱᱟ᱾ ᱟᱨ ᱱᱚᱰᱮ ᱵᱮᱜᱩᱱ ᱵᱷᱟᱡᱟ, ᱱᱚᱣᱟ ᱫᱚ ᱵᱟᱝ ᱠᱟᱱᱟ, ᱱᱚᱜᱼᱚ ᱱᱚᱣᱟ ᱠᱟᱱᱟ᱾ ᱛᱚ ᱱᱚᱜᱼᱚᱭ ᱛᱟᱞᱮ ᱫᱟᱠᱟ ᱛᱚ ᱛᱮᱦᱮᱧ ᱫᱚ ᱢᱟᱹᱰᱤ ᱫᱟᱠᱟ, ᱫᱟᱜ ᱢᱟᱹᱰᱤ ᱡᱚᱢᱮᱜᱼᱟ ᱞᱮ᱾ ᱟᱨ ᱱᱚᱜᱼᱚᱭ ᱛᱟᱨᱟ ᱠᱷᱟᱰᱟ ᱟᱲᱟᱜ ᱩᱛᱩ, ᱡᱟᱦᱟᱸ ᱟᱹᱞᱩ ᱥᱟᱶ ᱢᱮᱥᱟ ᱢᱤᱥᱤ᱾ ᱟᱨ ᱱᱚᱜᱼᱚᱭ ᱛᱟᱨᱟ ᱵᱮᱜᱩᱱ ᱵᱷᱟᱡᱟ ᱟᱨ ᱵᱮᱜᱩᱱ ᱯᱚᱠᱚᱲᱤ ᱦᱚᱸ ᱢᱮᱱᱟᱜᱼᱟ᱾ ᱦᱳᱭ, ᱛᱮᱦᱮᱧ ᱫᱚ ᱡᱚᱢ ᱠᱟᱜ ᱠᱟᱹᱱᱟᱹᱧ᱾ ᱟᱨ ᱢᱮᱱᱟ ᱯᱮ ᱮᱱᱟᱝ ᱠᱷᱚᱱ ᱢᱮᱱᱮᱜᱼᱟᱢ ᱵᱟᱭ ᱡᱚᱢᱟ, ᱵᱟᱭ ᱡᱚᱢᱟ, ᱱᱤᱛᱚᱜ ᱠᱷᱟᱱ ᱫᱚ ᱡᱚᱢᱮᱜᱼᱟᱢ᱾ ᱟᱨ ᱱᱚᱜᱼᱚᱭ ᱫᱚ ᱟᱭᱳᱣᱟᱜ ᱫᱟᱠᱟ ᱱᱤᱛᱚᱜ ᱫᱚ ᱡᱚᱢᱮᱜᱼᱟ ᱞᱮ᱾ ᱢᱤᱱᱩ ᱫᱚ ᱡᱚᱢ ᱠᱮᱜᱼᱟ ᱢᱤᱱᱩ? ᱴᱷᱤᱠ ᱜᱮᱭᱟ, ᱢᱤᱱᱩ ᱫᱚ ᱛᱟᱭᱱᱚᱢ ᱛᱮ ᱡᱚᱢᱟᱭ ᱟᱨ ᱟᱹᱞᱤᱧ ᱫᱚ ᱡᱚᱢ ᱢᱟᱲᱟᱝ ᱮᱜᱼᱟ ᱞᱤᱧ, ᱟᱫᱷᱟ ᱦᱚᱲ ᱫᱚ ᱡᱚᱢ ᱢᱟᱲᱟᱝ ᱟᱠᱟᱫ ᱠᱚ᱾ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱤᱧ᱾ ᱟᱥᱟᱧ ᱠᱩᱥᱤᱭᱟᱫ ᱟᱯᱮ᱾ ᱡᱩᱫᱤ ᱟᱨᱦᱚᱸ ᱱᱚᱝᱠᱟᱱᱟᱜ ᱰᱮᱞᱤ ᱵᱞᱚᱜ ᱧᱮᱞ ᱥᱟᱱᱟᱭᱮᱫ ᱯᱮ ᱠᱷᱟᱱ ᱞᱟᱹᱭ ᱧᱚᱜ ᱯᱮ, ᱦᱳᱭ ᱥᱮ? ᱛᱚ ᱪᱚᱞᱚ, ᱤᱧ ᱫᱚ ᱱᱚᱣᱟ ᱫᱟᱠᱟ ᱡᱚᱢ ᱞᱮᱜᱤᱧ᱾ ᱡᱚᱦᱟᱨ ᱜᱮ᱾